ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱛᱮᱦᱮᱧ ᱟᱹᱰᱤ ᱫᱚᱢᱮ ᱥᱮᱛᱟᱜ ᱨᱮ ᱵᱮᱨᱮᱫ ᱦᱩᱭ ᱠᱟᱱᱟ᱾ ᱵᱮᱨᱮᱫ ᱛᱟᱨᱯᱚᱨᱮ ᱥᱟᱹᱭᱞᱟᱹ ᱵᱟᱧ ᱧᱮᱞᱮ ᱠᱟᱱᱟ, ᱰᱟᱝᱨᱟ ᱟᱲᱟᱜ ᱠᱮᱫ ᱠᱚᱣᱟᱭ᱾ ᱛᱚ ᱯᱷᱤᱨ ᱪᱮᱫ, ᱤᱧ ᱦᱚᱸ ᱰᱟᱝᱨᱟ ᱟᱲᱟᱜ ᱜᱚᱲᱟᱧ ᱪᱟᱞᱟᱜ ᱠᱟᱱᱟ᱾ ᱜᱚᱲᱟ ᱪᱟᱞᱟᱜ ᱛᱟᱨᱯᱚᱨᱮ ᱧᱮᱞᱮ ᱠᱟᱱᱟ ᱤᱧ ᱨᱮᱱ ᱰᱟᱝᱨᱩ ᱢᱚᱥᱛ ᱛᱮ ᱛᱤᱸᱜᱩ ᱟᱠᱟᱱᱟᱭ᱾ ᱛᱚ ᱯᱷᱤᱨ ᱤᱧ ᱨᱮᱱ ᱰᱟᱝᱨᱩ ᱦᱚᱸᱧ ᱟᱲᱟᱜ ᱠᱮᱫ ᱠᱤᱱ ᱛᱤᱧᱟ᱾ ᱡᱚᱞᱫᱤ ᱡᱚᱞᱫᱤ ᱥᱮᱱ ᱠᱟᱛᱮ ᱯᱟᱞ ᱨᱮ ᱤᱧ ᱦᱚᱸ ᱰᱟᱝᱨᱩᱧ ᱢᱮᱥᱟᱞ ᱠᱮᱫ ᱠᱤᱱ ᱛᱤᱧᱟ᱾ ᱛᱟᱨᱯᱚᱨᱮ ᱧᱮᱞ ᱠᱮᱫ ᱠᱚᱣᱟ ᱜᱩᱯᱤ ᱠᱚ ᱵᱟᱠᱚ ᱦᱮᱡ ᱠᱟᱱᱟ, ᱚᱱᱟ ᱠᱷᱟᱹᱛᱤᱨ ᱤᱧ ᱜᱮ ᱰᱟᱝᱨᱟ ᱜᱩᱯᱤ ᱦᱩᱭᱩᱜ ᱠᱟᱱ ᱛᱤᱧᱟ᱾ ᱠᱩᱪ ᱜᱷᱟᱹᱲᱤᱡ ᱦᱩᱭᱩᱜ ᱠᱮ ᱵᱟᱫ ᱜᱩᱯᱤ ᱠᱚᱠᱚ ᱦᱮᱡ ᱮᱱᱟ᱾ ᱛᱟᱨᱯᱚᱨᱮ ᱤᱧ ᱦᱚᱸ ᱚᱲᱟᱜ ᱤᱧ ᱪᱟᱞᱟᱜ ᱠᱟᱱᱟ᱾ ᱚᱲᱟᱜ ᱥᱮᱱ ᱵᱟᱫ ᱠᱚ ᱞᱟᱹᱭ ᱟᱹᱫᱤᱧᱟ ᱦᱟᱥᱟ ᱟᱹᱜᱩ ᱦᱩᱭᱩᱜ ᱛᱟᱢᱟ, ᱪᱮᱫᱟᱜ ᱥᱮ ᱨᱟᱪᱟ ᱨᱮ ᱡᱮᱞᱮᱲ ᱮᱫᱟ᱾ ᱛᱚ ᱯᱷᱤᱨ ᱪᱮᱫ, ᱤᱧᱟᱹᱝ ᱟᱯᱟᱪᱤ ᱥᱟᱵ ᱠᱟᱛᱮ ᱦᱟᱥᱟ ᱟᱹᱜᱩᱧ ᱪᱟᱞᱟᱜ ᱠᱟᱱᱟ᱾ ᱡᱚᱠᱷᱚᱱ ᱜᱮ ᱤᱧᱟᱹᱝ ᱟᱯᱟᱪᱤ ᱨᱤᱧ ᱫᱮᱡ ᱮᱱᱟ, ᱛᱚ ᱵᱩᱡᱷᱟᱹᱣ ᱠᱤᱫᱤᱧ ᱯᱩᱨᱟᱹ ᱨᱮᱭᱟᱲ ᱠᱟᱱᱟ, ᱪᱮᱫᱟᱜ ᱥᱮ ᱟᱯᱟᱪᱤ ᱜᱚᱴᱟ ᱟᱹᱭᱩᱵ ᱵᱟᱦᱨᱮ ᱨᱤᱧ ᱫᱚᱦᱚ ᱟᱠᱟᱫ ᱛᱟᱦᱮᱱᱟ᱾ ᱛᱚ ᱯᱷᱤᱨ ᱪᱮᱫ, ᱵᱟᱱ ᱯᱤᱸᱰᱟᱹ ᱯᱤᱸᱰᱟᱹ ᱛᱮ ᱟᱯᱟᱪᱤ ᱪᱟᱹᱞᱩ ᱠᱟᱛᱮ ᱴᱟᱺᱰᱤ ᱦᱟᱥᱟ ᱟᱹᱜᱩᱧ ᱪᱟᱞᱟᱜ ᱠᱟᱱᱟ᱾ ᱛᱚ ᱯᱷᱤᱨ ᱪᱮᱫ, ᱡᱚᱞᱫᱤ ᱡᱚᱞᱫᱤᱧ ᱪᱟᱞᱟᱣ ᱮᱱᱟ ᱴᱟᱺᱰᱤ᱾ ᱛᱟᱨᱯᱚᱨᱮ ᱧᱮᱞᱮᱫ ᱠᱚᱣᱟ ᱴᱟᱺᱰᱤ ᱨᱮ ᱚᱠᱚᱭ ᱦᱚᱲ ᱜᱮ ᱵᱟᱹᱱᱩᱜ ᱠᱚᱣᱟ᱾ ᱛᱚ ᱮᱠᱞᱟ ᱜᱮ ᱦᱟᱥᱟ ᱞᱟ ᱦᱩᱭᱩᱜ ᱛᱤᱧᱟ᱾ ᱛᱚ ᱯᱷᱤᱨ ᱪᱮᱫ, ᱡᱚᱞᱫᱤ ᱛᱮ ᱦᱟᱥᱟᱧ ᱞᱟᱭᱮᱫᱟ᱾ ᱡᱟᱵ ᱛᱟᱠ ᱤᱧ ᱦᱟᱥᱟᱧ ᱞᱟᱭᱮᱫᱟ, ᱛᱟᱵ ᱛᱟᱠ ᱡᱟᱦᱟᱸᱭ ᱤᱧᱟᱹᱝ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱠᱟᱹᱛᱤᱧ ᱯᱮ, ᱛᱟᱠᱤ ᱟᱜᱽᱞᱤ ᱵᱷᱤᱰᱤᱭᱳ ᱨᱮᱱᱟᱜ ᱱᱳᱴᱤᱯᱷᱤᱠᱮᱥᱚᱱ ᱡᱚᱞᱫᱤ ᱡᱚᱞᱫᱤ ᱯᱮ ᱧᱟᱢᱟ᱾ ᱛᱟᱨᱯᱚᱨᱮ ᱦᱟᱥᱟ ᱞᱟ ᱦᱩᱭ ᱵᱟᱫ ᱥᱟᱭᱠᱮᱞ ᱤᱧ ᱞᱳᱰ ᱠᱮᱜᱼᱟ᱾ ᱥᱟᱭᱠᱮᱞ ᱨᱮ ᱞᱳᱰ ᱦᱩᱭ ᱵᱟᱫ ᱚᱲᱟᱜ ᱤᱧ ᱪᱟᱞᱟᱜ ᱠᱟᱱᱟ᱾ ᱛᱚ ᱡᱚᱞᱫᱤ ᱛᱮ ᱚᱲᱟᱜ ᱤᱧ ᱦᱮᱡ ᱮᱱᱟ, ᱪᱮᱫᱟᱜ ᱥᱮ ᱟᱨᱦᱚᱸ ᱠᱟᱹᱢᱤ ᱢᱮᱱᱟᱜ ᱛᱤᱧᱟ᱾ ᱛᱚ ᱡᱚᱞᱫᱤ ᱛᱮ ᱦᱟᱥᱟ ᱟᱱᱞᱳᱰ ᱠᱤᱫᱟᱹᱧ᱾ ᱟᱨ ᱟᱯᱮ ᱤᱧᱟᱹᱜ ᱪᱮᱱᱮᱞ ᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱠᱟᱹᱛᱤᱧ ᱯᱮ᱾